ᱜᱟᱛᱮ ᱠᱚ, ᱟᱯᱮ ᱯᱮ ᱵᱟᱲᱟᱭ ᱠᱤ ᱢᱚᱨᱤᱭᱚᱢ ᱦᱮᱢᱵᱨᱚᱢ ᱟᱵᱚ ᱥᱟᱱᱛᱟᱲᱤ ᱤᱱᱰᱟᱥᱴᱨᱤ ᱨᱮᱱ ᱥᱚᱵᱥᱮ ᱥᱩᱯᱟᱨ ᱥᱴᱟᱨ, ᱡᱟᱦᱟᱸ ᱫᱚ ᱦᱚᱞᱟ ᱢᱟᱫᱷᱮᱨ ᱠᱷᱚᱱ ᱠᱚ ᱢᱮᱱᱫᱟ ᱠᱤ ᱩᱱᱤ ᱜᱟᱭᱮᱵ ᱠᱟᱱᱟᱭ, ᱭᱟ ᱯᱷᱤᱨ ᱠᱚ ᱠᱤᱰᱱᱮᱯ ᱠᱮᱫᱮᱭᱟ, ᱭᱟ ᱯᱷᱤᱨ ᱚᱠᱚᱭ ᱪᱤᱠᱟ ᱠᱮᱫᱮᱭᱟ, ᱭᱟ ᱯᱷᱤᱨ ᱚᱠᱟᱨᱮ ᱢᱮᱱᱟᱭᱟ, ᱚᱠᱚᱭ ᱥᱟᱛᱮ ᱢᱮᱱᱟᱭᱟ, ᱟᱹᱠᱷᱤᱨ ᱱᱤᱛ ᱫᱷᱟᱹᱵᱤᱡ ᱛᱮ ᱩᱱᱤᱭᱟᱜ ᱠᱷᱚᱵᱚᱨ ᱪᱮᱫᱟᱜ ᱵᱟᱝ ᱧᱟᱢᱚᱜ ᱠᱟᱱᱟ? ᱛᱚ ᱤᱧ ᱞᱟᱹᱭ ᱯᱮᱭᱟ ᱜᱟᱛᱮ ᱠᱚ, ᱩᱱᱤ ᱫᱚ ᱟᱡ ᱨᱮᱱ ᱫᱩᱞᱟᱹᱲᱤᱭᱟᱹ ᱫᱷᱳᱠᱟ ᱮᱢ ᱠᱟᱛᱮ ᱮᱴᱟᱜ ᱠᱚᱲᱟ ᱥᱟᱶ ᱵᱟᱯᱞᱟᱜ ᱠᱟᱱᱟ᱾ ᱦᱮᱸ ᱜᱟᱛᱮ ᱠᱚ, ᱥᱟᱹᱨᱤ ᱥᱟᱹᱨᱤ ᱯᱮ ᱟᱸᱡᱚᱢ ᱠᱮᱫᱟ᱾ ᱟᱯᱮ ᱱᱚᱰᱮ ᱥᱠᱨᱤᱱ ᱨᱮ ᱡᱚ ᱵᱷᱤᱰᱤᱭᱳ ᱯᱮ ᱧᱮᱞ ᱧᱟᱢ ᱮᱫᱟ, ᱥᱩᱱᱩᱢ ᱥᱟᱥᱟᱝ ᱠᱚ ᱚᱡᱚᱜ ᱮ ᱠᱟᱱᱟ᱾ ᱛᱚ ᱱᱤᱭᱟᱹ ᱫᱚ ᱟᱡ ᱨᱮᱱ ᱫᱩᱞᱟᱹᱲᱤᱭᱟᱹ ᱴᱷᱮᱡ ᱠᱷᱚᱱ ᱩᱠᱩ ᱠᱟᱛᱮ, ᱵᱚᱛᱚᱨ ᱠᱟᱛᱮ ᱫᱟᱹᱲ ᱠᱮᱫᱟ, ᱚᱠᱚᱭ ᱴᱷᱮᱡ ᱦᱚᱸ ᱵᱟᱭ ᱵᱟᱲᱟᱭ ᱦᱚᱪᱚ ᱠᱟᱱᱟ ᱠᱤ ᱩᱱᱤ ᱵᱚᱞᱮ ᱤᱧ ᱵᱟᱯᱞᱟᱜ ᱠᱟᱱᱟ, ᱟᱨ ᱟᱡ ᱨᱮᱱ ᱫᱩᱞᱟᱹᱲᱤᱭᱟᱹ ᱚᱱᱟ ᱵᱟᱯᱞᱟᱭ ᱨᱚᱠᱟᱣ ᱫᱟᱲᱮᱭᱟᱜᱼᱟ᱾ ᱚᱱᱟᱛᱮ ᱩᱱᱤ ᱥᱟᱺᱜᱤᱧ ᱫᱤᱥᱚᱢ ᱨᱮ ᱪᱟᱞᱟᱣ ᱠᱟᱛᱮ ᱩᱱᱤ ᱟᱡ ᱨᱮᱱ ᱫᱩᱞᱟᱹᱲᱤᱭᱟᱹ ᱪᱷᱟᱰᱟ ᱠᱟᱛᱮ ᱮᱴᱟᱜ ᱠᱚᱲᱟ ᱥᱟᱛᱮ ᱵᱟᱯᱞᱟᱜ ᱠᱟᱱᱟ, ᱡᱟᱦᱟᱸ ᱫᱚ ᱟᱡ ᱨᱮᱱ ᱫᱩᱞᱟᱹᱲᱤᱭᱟᱹ ᱫᱷᱳᱠᱟᱭ ᱮᱢᱟᱭ ᱠᱟᱱᱟ ᱭᱟ ᱯᱷᱤᱨ ᱮᱢᱟᱭ ᱨᱮᱱᱟᱜ ᱠᱳᱥᱤᱥ ᱠᱟᱱᱟ᱾ ᱚᱱᱟ ᱨᱤᱡᱚᱱ ᱛᱮ ᱩᱱᱤ ᱵᱟᱯᱞᱟᱜ ᱠᱟᱱᱟ᱾ ᱟᱯᱮ ᱯᱮ ᱧᱮᱞ ᱧᱟᱢ ᱫᱟᱲᱮᱭᱟᱜᱼᱟ ᱵᱷᱤᱰᱤᱭᱳ ᱨᱮ, ᱳᱠᱮ? ᱥᱩᱱᱩᱢ ᱥᱟᱥᱟᱝ ᱟᱞᱚᱢ ᱚᱡᱚᱜᱟ, ᱮ ᱡᱤᱵᱚᱱ ᱜᱟᱛᱮ ᱛᱤᱧ᱾ ᱥᱟᱥᱟᱝ ᱥᱟᱹᱲᱤ ᱟᱞᱚᱢ ᱵᱟᱸᱫᱮᱭᱟ, ᱮ ᱫᱩᱞᱟᱹᱲ ᱜᱟᱛᱮ ᱛᱤᱧ᱾ ᱥᱩᱱᱩᱢ ᱥᱟᱥᱟᱝ ᱟᱞᱚᱢ ᱚᱡᱚᱜᱟ, ᱮ ᱡᱤᱵᱚᱱ ᱜᱟᱛᱮ ᱛᱤᱧ᱾ ᱥᱟᱥᱟᱝ ᱥᱟᱹᱲᱤ ᱟᱞᱚᱢ ᱵᱟᱸᱫᱮᱭᱟ, ᱮ ᱫᱩᱞᱟᱹᱲ ᱜᱟᱛᱮ ᱛᱤᱧ᱾ ᱥᱩᱱᱩᱢ ᱥᱟᱥᱟᱝ᱾ ᱟᱨ ᱱᱤᱭᱟᱹ ᱵᱷᱤᱰᱤᱭᱳ ᱫᱚ ᱮᱠ ᱮᱞᱵᱟᱢ ᱵᱷᱤᱰᱤᱭᱳ ᱛᱟᱦᱮᱸ ᱞᱮᱱ ᱛᱟᱵᱚᱱᱟ, ᱵᱟᱞᱠᱤ ᱢᱚᱨᱤᱭᱚᱢ ᱦᱮᱢᱵᱨᱚᱢ ᱟᱺᱜᱤᱨ ᱠᱟᱛᱮ ᱵᱟᱯᱞᱟᱜ ᱠᱟᱱᱟ᱾ ᱵᱟᱝ ᱜᱟᱛᱮ ᱠᱚ, ᱱᱤᱭᱟᱹ ᱫᱚ ᱠᱟᱱᱟ ᱮᱠ ᱮᱞᱵᱟᱢ ᱵᱷᱤᱰᱤᱭᱳ ᱠᱚ ᱠᱨᱤᱭᱮᱴ ᱠᱟᱜ ᱠᱟᱱᱟ ᱚᱱᱠᱟ ᱟᱹᱰᱤ ᱛᱮᱫ ᱨᱳᱢᱟᱱᱴᱤᱠ, ᱟᱹᱰᱤ ᱫᱚᱨᱫᱽᱱᱟᱠ, ᱟᱹᱰᱤ ᱥᱮᱰ ᱥᱮᱨᱮᱧ, ᱡᱟᱦᱟᱸ ᱫᱚ ᱰᱟᱺᱜᱩᱣᱟᱹ ᱰᱟᱺᱜᱩᱣᱟᱹ ᱠᱚᱲᱟ ᱠᱚ ᱫᱷᱳᱠᱟ ᱠᱚ ᱧᱟᱢ ᱠᱟᱜ ᱫᱩᱞᱟᱹᱲ ᱨᱮ, ᱚᱱᱠᱟᱱ ᱠᱚ ᱞᱟᱹᱜᱤᱫ ᱫᱚ, ᱳᱠᱮ? ᱛᱚ ᱵᱷᱤᱰᱤᱭᱳ ᱪᱮᱫ ᱞᱮᱠᱟ ᱯᱮ ᱠᱮᱫᱟ? ᱢᱚᱡᱽ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱟᱨ ᱦᱤᱡᱩᱜ ᱵᱚᱞᱮ ᱵᱷᱤᱰᱤᱭᱳ ᱥᱟᱵᱥᱠᱨᱟᱭᱤᱵ ᱯᱮ ᱵᱩᱛᱟᱹ ᱢᱮᱱᱟᱜᱼᱟ᱾ ᱟᱨ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱪᱮᱱᱮᱞ ᱯᱮ ᱧᱟᱢᱟ, ᱳᱠᱮ? Thank you so much, so much. ᱟᱨ ᱦᱮᱸ ᱜᱟᱛᱮ ᱠᱚ, ᱢᱚᱨᱤᱭᱚᱢ ᱫᱤ ᱠᱷᱚᱱ ᱱᱤᱭᱟᱹ ᱜᱮ ᱨᱤᱠᱩᱭᱮᱥᱴ ᱤᱧ ᱠᱷᱚᱡ ᱠᱟᱱᱟ, ᱟᱢᱟᱜ ᱜᱟᱞᱟᱛ ᱥᱚᱵᱫ ᱤᱭᱩᱡᱽ ᱠᱟᱛᱮ ᱤᱧ ᱵᱷᱤᱰᱤᱭᱳᱧ ᱵᱮᱱᱟᱣ ᱠᱟᱫᱟ, ᱛᱚ ᱯᱞᱤᱡ ᱤᱥᱠᱮ ᱞᱤᱭᱮ ᱥᱚᱨᱤ, ᱢᱟᱯ ᱠᱟᱹᱧ ᱢᱮ, ᱳᱠᱮ?